ᱛᱚᱵᱮ ᱛᱮᱦᱮᱧ ᱡᱟᱦᱟᱸ ᱛᱤᱱᱟᱹᱜ ᱢᱩᱨᱛᱤ ᱵᱚᱸᱜᱟ ᱠᱟᱛᱮ ᱠᱚ ᱵᱟᱹᱲᱤᱡ ᱟᱠᱟᱫᱼᱟ, ᱚᱱᱟ ᱠᱷᱚᱱ ᱵᱟᱹᱲᱤᱡ ᱫᱚ ᱨᱚᱢᱮᱥ ᱥᱚᱨᱮᱱ ᱜᱚᱢᱠᱮ ᱛᱟᱹᱠᱤᱱ ᱫᱷᱚᱢᱠᱟᱣ ᱠᱟᱛᱮ ᱠᱚ ᱵᱟᱹᱲᱤᱡ ᱟᱠᱟᱫᱼᱟ᱾ ᱱᱩᱠᱩ ᱵᱷᱟᱝ ᱠᱟᱬᱟ ᱛᱟᱺᱜᱤ ᱛᱟᱲᱟᱜ ᱛᱮᱵᱚ ᱛᱟᱦᱮᱱᱟ᱾ ᱱᱩᱠᱩ ᱠᱩᱭᱴᱩ ᱵᱟᱞᱟ ᱜᱩᱱᱰᱟ ᱢᱟᱹᱡᱷᱤ ᱯᱟᱨᱜᱟᱱᱟ ᱦᱚᱛᱮᱛᱮ ᱥᱟᱵ ᱫᱩᱲᱩᱵ ᱦᱩᱭᱩᱜ ᱠᱟᱱᱟ ᱪᱮ ᱵᱟᱝᱟ? ᱥᱟᱱᱟᱢ ᱠᱚ ᱡᱚᱦᱟᱨ, ᱤᱧ ᱜᱮ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱛᱮ ᱥᱟᱹᱜᱩᱱ ᱟᱛᱟᱝ ᱫᱟᱨᱟᱢ ᱢᱮᱱᱟᱜ ᱟᱠᱟᱫᱼᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ ᱛᱟᱞᱟᱛᱮ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱤᱛᱚᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱨᱮᱫᱚ ᱵᱚ ᱜᱟᱞᱚᱪᱟ, ᱪᱮᱵᱚᱱ ᱜᱟᱯᱟᱞ ᱢᱟᱨᱟᱣᱟ ᱚᱱᱮ ᱡᱮ ᱟᱯᱮ ᱠᱚ ᱥᱟᱢᱟᱝ ᱨᱮ ᱥᱚᱫᱚᱨ ᱥᱟᱢᱟᱝ ᱟᱠᱟᱱ ᱢᱤᱫ ᱵᱷᱚᱭᱮᱥ ᱠᱚᱞ ᱨᱮᱠᱚᱨᱰ, ᱡᱟᱦᱟᱸ ᱫᱚ ᱦᱚ ᱥᱟᱱᱛᱟᱲᱤ ᱱᱤᱭᱩᱡᱽ ᱪᱮᱱᱮᱞ ᱪᱟᱞᱟᱣᱤᱭᱟᱹ ᱨᱚᱢᱮᱥ ᱥᱚᱨᱮᱱ ᱜᱚᱢᱠᱮ ᱛᱟᱹᱠᱤᱱ ᱥᱟᱶᱛᱮ ᱵᱟᱦᱟ ᱯᱷᱟᱨᱟᱢ ᱵᱷᱩᱵᱽᱱᱮᱥᱚᱨ ᱨᱮᱱ ᱛᱤᱱᱟᱹᱜ ᱜᱟᱱ ᱜᱚᱢᱠᱮ ᱠᱚᱠᱚ ᱨᱚᱯᱚᱲ ᱠᱟᱱ, ᱪᱮᱠᱚ ᱨᱟᱯᱟᱪᱟᱜ ᱠᱟᱱ, ᱪᱮᱠᱚ ᱫᱷᱚᱢᱠᱟ ᱫᱷᱚᱢᱠᱤᱜ ᱠᱟᱱ, ᱚᱱᱟ ᱨᱚᱯᱚᱲ ᱨᱟᱯᱟᱪᱟᱜ, ᱚᱱᱟ ᱫᱷᱚᱢᱠᱟ ᱫᱷᱚᱢᱠᱤ ᱤᱫᱤ ᱠᱟᱛᱮ ᱜᱮ ᱱᱟᱦᱟᱜ ᱛᱮᱦᱮᱧᱟᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱫᱚ᱾ ᱛᱚᱵᱮ ᱫᱮ ᱚᱠᱛᱚ ᱚᱰᱚᱠ ᱠᱟᱛᱮ ᱟᱸᱡᱚᱢ ᱛᱟᱵᱚᱱ ᱯᱮ ᱟᱨ ᱵᱟᱲᱟᱭ ᱛᱟᱵᱚᱱ ᱯᱮ ᱩᱱᱠᱩ ᱵᱟᱦᱟ ᱯᱷᱟᱨᱟᱢ ᱵᱷᱩᱵᱽᱱᱮᱥᱚᱨ ᱨᱮᱱ ᱜᱚᱢᱠᱮ ᱠᱚᱣᱟᱜ ᱠᱟᱛᱷᱟ ᱪᱮᱛᱟᱱ ᱨᱮ ᱤᱧᱟᱹᱜ ᱩᱭᱦᱟᱹᱨ, ᱤᱧᱟᱹᱜ ᱵᱤᱪᱟᱹᱨ ᱪᱮᱫ ᱠᱟᱱᱟ ᱢᱮᱱᱛᱮ᱾ ᱟᱸᱡᱚᱢ ᱯᱩᱨᱟᱹᱣ ᱠᱟᱛᱮ ᱠᱚᱢᱮᱱᱴ ᱛᱟᱞᱟᱛᱮ ᱞᱟᱹᱭ ᱛᱟᱵᱚᱱ ᱯᱮ ᱱᱚᱣᱟ ᱵᱷᱤᱰᱤᱭᱳ ᱤᱫᱤ ᱠᱟᱛᱮ ᱟᱯᱮᱭᱟᱜ ᱨᱟᱭ, ᱟᱯᱮᱭᱟᱜ ᱩᱭᱦᱟᱹᱨ, ᱟᱯᱮᱭᱟᱜ ᱵᱤᱪᱟᱹᱨ ᱪᱮᱫ ᱠᱟᱱᱟ ᱢᱮᱱᱛᱮ᱾ ᱛᱚᱵᱮ ᱱᱚᱜᱼᱚᱭ ᱡᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱨᱚᱢᱮᱥ ᱥᱚᱨᱮᱱ ᱜᱚᱢᱠᱮ ᱛᱟᱹᱠᱤᱱᱟᱜ ᱛᱟᱲᱟᱢ ᱰᱟᱦᱟᱨ ᱨᱮ ᱫᱤᱱᱟᱹᱢ ᱦᱤᱞᱳᱜ ᱵᱚᱱ ᱧᱮᱞᱮᱜᱼᱟ ᱡᱟᱹᱱᱩᱢ ᱠᱷᱚᱪᱟ ᱜᱮ ᱯᱮᱨᱮᱡ ᱠᱚᱜ ᱠᱟᱱᱟ᱾ ᱢᱮᱱᱫᱚ ᱨᱚᱢᱮᱥ ᱥᱚᱨᱮᱱ ᱜᱚᱢᱠᱮ ᱛᱟᱹᱠᱤᱱᱟᱜ ᱵᱤᱯᱚᱫ ᱛᱟᱭᱚᱢ ᱵᱤᱯᱚᱫ ᱜᱮ ᱧᱮᱞᱚᱜᱚᱜ ᱠᱟᱱᱟ᱾ ᱱᱚᱜᱼᱚᱭ ᱥᱩᱨ ᱫᱤᱱ ᱜᱮᱵᱚ ᱟᱸᱡᱚᱢ ᱞᱮᱜᱼᱟ ᱠᱷᱚᱵᱚᱨ, ᱡᱟᱦᱟᱸ ᱫᱚ ᱳᱰᱤᱥᱟ ᱢᱚᱭᱩᱨᱵᱷᱚᱸᱡᱽ ᱨᱟᱭᱨᱚᱝᱯᱩᱨ ᱮᱞᱟᱠᱟ ᱨᱮ ᱨᱩᱱᱴᱟ ᱠᱳᱢᱯᱟᱱᱤ ᱡᱟᱦᱟᱸ ᱫᱚ ᱡᱚᱵᱚᱨ ᱫᱚᱠᱷᱚᱞᱮᱫ ᱦᱟᱥᱟ ᱢᱟᱹᱴᱤ, ᱚᱱᱟ ᱠᱚᱨᱮᱱᱟᱜ ᱛᱚᱲᱡᱷᱚᱲ ᱤᱫᱤ ᱠᱟᱛᱮ ᱡᱟᱦᱟᱸ ᱫᱚ ᱯᱷᱳᱴᱳ ᱠᱚ, ᱯᱷᱩᱴᱮᱡᱽ ᱠᱚ, ᱵᱷᱤᱰᱤᱭᱳ ᱠᱚ ᱢᱤᱢᱤᱫᱴᱟᱝ ᱛᱮ ᱥᱟᱵ ᱥᱟᱢᱴᱟᱣ ᱠᱟᱛᱮ ᱡᱟᱦᱟᱸ ᱫᱚ ᱨᱚᱢᱮᱥ ᱥᱚᱨᱮᱱ ᱜᱚᱢᱠᱮ ᱛᱟᱹᱠᱤᱱ ᱟᱹᱠᱤᱱᱟᱜ ᱦᱚ ᱥᱟᱱᱛᱟᱞᱤ ᱱᱤᱭᱩᱡᱽ ᱪᱮᱱᱮᱞ ᱨᱮᱱᱟᱜ ᱪᱟᱹᱴᱟᱹᱱᱤ ᱨᱮ ᱡᱟᱦᱟᱸ ᱫᱚᱠᱤᱱ ᱛᱟᱥᱮ ᱞᱮᱫ ᱛᱟᱨᱟᱞ ᱵᱟᱥᱟᱞ, ᱚᱱᱟ ᱟᱹᱠᱤᱱᱟᱜ ᱪᱮᱱᱮᱞ ᱨᱮᱱᱟᱜ ᱪᱟᱹᱴᱟᱹᱱᱤ ᱨᱮ ᱛᱟᱥᱮᱭᱮᱱᱟ ᱛᱟᱨᱟᱞ ᱵᱟᱥᱟᱞ, ᱩᱱ ᱡᱚᱦᱚᱜ ᱴᱟᱴᱟᱣᱮᱱᱟ᱾ ᱢᱮᱱᱫᱚ ᱡᱟᱦᱟᱸ ᱛᱤᱱᱟᱹᱜ ᱠᱟᱹᱴᱩᱵ ᱩᱫᱩᱜ ᱠᱟᱛᱮ ᱠᱤᱱ ᱪᱷᱟᱹᱴᱭᱟᱹᱨ ᱞᱮᱫ ᱠᱚ ᱨᱩᱱᱴᱟ ᱠᱳᱢᱯᱟᱱᱤ ᱨᱤᱱ ᱫᱚᱞᱟᱞ ᱠᱚ ᱪᱮ ᱫᱷᱟᱹᱱᱟᱹᱭ ᱴᱩᱰᱩ ᱨᱤᱱ ᱪᱮᱞᱟ ᱪᱟᱢᱪᱟ ᱠᱚ, ᱩᱱᱠᱩ ᱠᱚᱣᱟᱜ ᱵᱚᱦᱚᱜ ᱯᱷᱟᱴᱟᱣᱮᱱᱟ ᱡᱟᱦᱟᱸ ᱦᱤᱞᱳᱜ ᱚᱱᱟ ᱪᱮᱱᱮᱞ ᱨᱮᱱᱟᱜ ᱪᱟᱹᱴᱟᱹᱱᱤ ᱨᱮ ᱚᱱᱟ ᱠᱷᱚᱵᱚᱨ ᱠᱚ ᱴᱟᱴᱟᱣᱮᱱᱟ᱾ ᱛᱚᱵᱮ ᱱᱚᱜᱼᱚᱭ ᱩᱱᱠᱩᱣᱟᱜ ᱧᱩᱛᱩᱢ ᱦᱟᱹᱨ ᱦᱟᱞᱟᱝ ᱥᱟᱶ ᱛᱮᱜᱮ ᱩᱱᱠᱩ ᱪᱮᱞᱟ ᱪᱟᱢᱪᱟ ᱨᱩᱱᱴᱟ ᱨᱤᱱ ᱫᱚᱞᱟᱞ ᱡᱟᱦᱟᱸ ᱫᱚᱠᱚ ᱯᱷᱳᱱ ᱠᱮᱜᱼᱟ ᱫᱷᱟᱹᱱᱟᱹᱭ ᱴᱩᱰᱩ ᱨᱤᱱ ᱥᱟᱯᱳᱨᱴᱟᱨ, ᱡᱟᱦᱟᱸ ᱫᱚ ᱯᱷᱳᱱ ᱟᱛᱮ ᱠᱚ ᱫᱷᱚᱢᱠᱟᱣ ᱠᱮᱫ ᱠᱤᱱᱟ᱾ ᱫᱷᱚᱢᱠᱟᱣ ᱥᱩᱢᱩᱝ ᱫᱚ ᱵᱟᱝ, ᱨᱚᱢᱮᱥ ᱥᱚᱨᱮᱱ ᱜᱚᱢᱠᱮ ᱛᱟᱹᱠᱤᱱᱟᱜ ᱫᱩᱣᱟᱹᱨ ᱫᱷᱟᱹᱨᱤᱡ ᱦᱚᱸᱠᱚ ᱥᱮᱴᱮᱨ ᱞᱮᱱᱟ᱾ ᱵᱟᱰᱟᱭ ᱞᱮᱜᱼᱟ ᱵᱚ ᱠᱷᱚᱵᱚᱨ᱾ ᱛᱚᱵᱮ ᱫᱩᱣᱟᱹᱨ ᱫᱷᱟᱹᱨᱤᱡ ᱥᱮᱴᱮᱨ ᱫᱚ ᱪᱮᱫ, ᱩᱱᱠᱩ ᱫᱚ ᱟᱹᱰᱤ ᱰᱮᱧᱡᱟᱨ ᱜᱩᱱᱰᱟ ᱠᱚ ᱛᱟᱦᱮᱸ ᱠᱟᱱᱟ᱾ ᱵᱚᱛᱚᱨ ᱦᱚᱸ ᱵᱩᱡᱷᱟᱹᱜ ᱠᱟᱱ ᱛᱟᱦᱮᱸᱫ, ᱩᱱᱠᱩ ᱤᱫᱤ ᱠᱟᱛᱮ ᱟᱣᱟᱡᱽ ᱟᱲᱟᱝ ᱨᱟᱠᱟᱵᱚᱜᱼᱟ ᱪᱮ ᱵᱟᱝᱟ ᱟᱨᱦᱚᱸ ᱮᱴᱟᱜ ᱪᱮᱱᱮᱞ ᱨᱮ᱾ ᱛᱚᱵᱮ ᱨᱚᱢᱮᱥ ᱥᱚᱨᱮᱱ ᱜᱚᱢᱠᱮ ᱛᱟᱹᱠᱤᱱ ᱟᱹᱠᱤᱱᱟᱜ ᱠᱚᱲᱟᱢ ᱫᱟᱹᱨᱭᱟᱹ ᱠᱟᱛᱮ ᱥᱟᱶᱛᱟ ᱞᱟᱹᱜᱤᱫ, ᱥᱚᱢᱟᱡᱽ ᱞᱟᱹᱜᱤᱫ, ᱟᱵᱚᱱ ᱦᱚᱲ ᱠᱚᱣᱟᱜ ᱢᱤᱫᱴᱟᱝ ᱫᱩᱠ ᱞᱟᱹᱜᱤᱫ ᱡᱟᱦᱟᱸ ᱫᱚ ᱥᱟᱶ ᱨᱮᱠᱤᱱ ᱛᱟᱦᱮᱸ ᱠᱟᱱᱟ, ᱚᱱᱟ ᱢᱮᱱᱛᱮ ᱩᱱᱠᱤᱱ ᱦᱚᱸ ᱠᱮᱴᱮᱡ ᱨᱮᱠᱤᱱ ᱛᱟᱦᱮᱸ ᱠᱟᱱᱟ᱾ ᱛᱚᱵᱮ ᱩᱱᱤ ᱞᱮᱠᱟᱱ ᱠᱮᱴᱮᱡ ᱦᱚᱲ ᱫᱚ ᱯᱟᱞᱮᱱ ᱵᱟᱹᱱᱩᱜ ᱟᱠᱟᱫ ᱠᱚᱣᱟ, ᱵᱟᱹᱱᱩᱜ ᱟᱠᱟᱫ ᱠᱚᱣᱟ᱾ ᱛᱚᱵᱮ ᱩᱱᱠᱩ ᱡᱟᱦᱟᱸ ᱠᱮᱴᱮᱡ ᱵᱟᱞᱟ ᱨᱚᱢᱮᱥ ᱥᱚᱨᱮᱱ ᱜᱚᱢᱠᱮ ᱛᱟᱹᱠᱤᱱ ᱥᱟᱶ ᱛᱮᱠᱤᱱ ᱥᱟᱢᱟᱝ ᱞᱮᱱ, ᱩᱱᱠᱩ ᱦᱚᱸ ᱤᱱᱠᱟᱹᱱ ᱵᱟᱞᱟ ᱜᱩᱱᱰᱟ ᱫᱚᱠᱚ ᱵᱟᱝ ᱠᱟᱱᱟ᱾ ᱩᱱᱠᱩ ᱦᱚᱸ ᱴᱩᱴᱤ ᱵᱟᱞᱟ ᱜᱩᱱᱰᱟ ᱠᱚ ᱛᱟᱦᱮᱸ ᱠᱟᱱᱟ, ᱴᱩᱴᱤ ᱯᱷᱟᱭᱨᱤᱝ ᱵᱟᱞᱟ ᱜᱩᱱᱰᱟ᱾ ᱩᱱᱠᱩ ᱜᱩᱱᱰᱟ ᱫᱚ ᱱᱚᱝᱠᱟᱱ ᱡᱟᱭᱜᱟ ᱨᱮᱠᱚ ᱴᱩᱴᱤ ᱠᱟᱱ ᱛᱟᱦᱮᱸᱫ, ᱡᱟᱦᱟᱸ ᱫᱚ ᱞᱟᱹᱭ ᱨᱮᱦᱚᱸ ᱵᱟᱢ ᱫᱟᱲᱮᱭᱟᱜᱼᱟ, ᱞᱟᱹᱭ ᱛᱮᱦᱚᱸ ᱵᱟᱢ ᱞᱟᱹᱭ ᱫᱟᱲᱮᱭᱟᱜᱼᱟ᱾ ᱨᱚᱢᱮᱥ ᱥᱚᱨᱮᱱ ᱜᱚᱢᱠᱮ ᱛᱟᱹᱠᱤᱱ ᱡᱩᱫᱤ ᱠᱚ ᱴᱩᱴᱤ ᱠᱮᱫ ᱠᱤᱱᱟ ᱥᱮ, ᱟᱵᱚ ᱥᱟᱢᱟᱝ ᱨᱮ ᱞᱟᱹᱭ ᱦᱚᱸ ᱵᱟᱹᱠᱤᱱ ᱫᱟᱲᱮᱭᱟᱜᱼᱟ᱾ ᱚᱱᱠᱟᱱ ᱡᱟᱭᱜᱟ ᱨᱮ ᱴᱩᱴᱤ ᱨᱮᱱᱟᱜ ᱠᱟᱛᱷᱟ ᱩᱱᱠᱩ ᱴᱩᱴᱤ ᱵᱟᱞᱟ ᱜᱩᱱᱰᱟ ᱠᱚ ᱢᱮᱱᱮᱫ ᱛᱟᱦᱮᱸᱫ᱾ ᱛᱚᱵᱮ ᱱᱚᱜᱼᱚᱭ ᱧᱮᱞ ᱠᱮᱜᱼᱟ ᱵᱚ, ᱥᱟᱢᱟᱝ ᱨᱮ ᱫᱩᱠ ᱛᱟᱦᱮᱸ ᱠᱟᱱᱟ᱾ ᱛᱚᱵᱮ ᱚᱱᱟ ᱠᱚ ᱟᱹᱣᱨᱤ ᱨᱟᱲᱮᱡᱚᱜ ᱨᱮᱜᱮ ᱱᱤᱛᱚᱜ ᱡᱟᱦᱟᱸ ᱫᱚᱵᱚ ᱟᱸᱡᱚᱢᱮᱜᱼᱟ, ᱵᱟᱦᱟ ᱯᱷᱟᱨᱟᱢ ᱥᱮᱫ ᱠᱷᱚᱱ ᱫᱷᱚᱢᱠᱟᱣ, ᱵᱷᱩᱵᱽᱱᱮᱥᱚᱨ ᱥᱮᱫ ᱠᱷᱚᱱ ᱟᱵᱚᱨᱮᱱ ᱥᱟᱱᱛᱟᱲ ᱵᱚᱭᱦᱟ ᱠᱚᱣᱟᱜ ᱱᱚᱣᱟ ᱮᱜᱮᱨ ᱨᱳᱦᱮᱫ ᱫᱷᱚᱢᱠᱟᱣ᱾ ᱛᱚᱵᱮ ᱛᱮᱦᱮᱧ ᱩᱱᱠᱩ ᱜᱩᱱᱰᱟ ᱫᱚ ᱚᱠᱟ ᱧᱩᱛᱩᱢ ᱛᱮᱵᱚ ᱪᱷᱟᱹᱴᱭᱟᱹᱨ ᱠᱚᱣᱟ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱛᱚᱵᱮ ᱫᱮ ᱱᱟᱥᱮᱱᱟᱜ ᱠᱷᱟᱴᱚ ᱫᱷᱟᱨᱟ ᱟᱠᱚᱣᱟᱜ ᱠᱚᱞ ᱨᱮᱠᱚᱨᱰ ᱵᱚ ᱟᱸᱡᱚᱢᱟ, ᱡᱟᱦᱟᱸ ᱫᱚᱠᱚ ᱫᱷᱚᱢᱠᱟ ᱫᱷᱚᱢᱠᱤ ᱟᱠᱟᱱ᱾ ᱚᱱᱟ ᱫᱷᱚᱢᱠᱟ ᱫᱷᱚᱢᱠᱤ ᱨᱮᱱᱟᱜ ᱠᱚᱞ ᱨᱮᱠᱚᱨᱰ ᱠᱷᱚᱱ ᱜᱮ ᱟᱠᱚᱣᱟᱜ ᱧᱩᱛᱩᱢ ᱫᱚᱵᱚ ᱦᱟᱹᱨ ᱦᱟᱞᱟᱝ ᱥᱟᱵ ᱨᱟᱠᱟᱵᱟ, ᱡᱮ ᱚᱠᱟ ᱧᱩᱛᱩᱢ ᱛᱮᱵᱚ ᱪᱷᱟᱹᱴᱭᱟᱹᱨ ᱠᱚᱣᱟ ᱢᱮᱱᱛᱮ, ᱚᱠᱟ ᱧᱩᱛᱩᱢ ᱛᱮᱵᱚ ᱦᱚᱦᱚ ᱟᱠᱚᱣᱟ ᱢᱮᱱᱛᱮ᱾ ᱛᱚᱵᱮ ᱫᱮ ᱱᱟᱥᱮᱱᱟᱜ ᱵᱚ ᱟᱸᱡᱚᱢ ᱧᱚᱜᱟ, ᱤᱱᱟᱹ ᱯᱚᱨᱮ ᱵᱚ ᱪᱚᱨᱪᱟᱭᱟ ᱟᱠᱚᱣᱟᱜ ᱠᱟᱛᱷᱟ ᱪᱮᱛᱟᱱ ᱨᱮ᱾ ᱱᱚᱣᱟ ᱫᱚᱯᱮ ᱜᱩᱱᱰᱟᱜᱤᱨᱤᱭᱮᱫᱼᱟ, ᱵᱩᱡᱷᱟᱹᱣ? ᱜᱩᱱᱰᱟᱜᱤᱨᱤ, ᱯᱩᱨᱟᱹ ᱠᱷᱩᱞᱟᱹᱢ ᱠᱷᱩᱞᱤ ᱜᱩᱱᱰᱟᱜᱤᱨᱤ, ᱠᱷᱩᱞᱟᱹᱢ ᱠᱷᱩᱞᱤ ᱜᱩᱱᱰᱟᱜᱤᱨᱤ᱾ ᱚᱱᱟᱛᱤᱧ ᱢᱮᱛᱟᱢ ᱠᱟᱱᱟ, ᱟᱢᱟᱜ ᱮᱰᱨᱮᱥ ᱞᱟᱹᱭ ᱢᱮ, ᱥᱮᱴᱮᱨᱟᱢᱟᱞᱮ ᱚᱱᱟ ᱦᱚᱸ᱾ ᱟᱪᱪᱷᱟ, ᱠᱷᱩᱞᱟᱹᱢ ᱠᱷᱩᱞᱤ ᱜᱩᱱᱰᱟ᱾ ᱟᱸᱡᱚᱢ ᱠᱮᱜᱼᱟ ᱯᱮ, ᱟᱸᱡᱚᱢ ᱠᱮᱫ ᱛᱟᱠᱚᱣᱟ ᱯᱮ ᱚᱠᱟ ᱞᱮᱠᱟ ᱠᱚ ᱞᱟᱹᱭᱚᱜ ᱠᱟᱱᱟ ᱟᱠᱚ ᱛᱮᱫ ᱛᱮ᱾ ᱟᱠᱚ ᱫᱚᱠᱚ ᱦᱩᱭᱩᱜ ᱠᱟᱱᱟ ᱠᱷᱩᱞᱟᱢ ᱠᱷᱩᱞᱟ ᱜᱩᱱᱰᱟ, ᱠᱷᱩᱞᱟᱢ ᱠᱷᱩᱞᱟ ᱜᱩᱱᱰᱟ᱾ ᱛᱚᱵᱮ ᱟᱯᱮ ᱠᱷᱩᱞᱟᱢ ᱠᱷᱩᱞᱟ ᱜᱩᱱᱰᱟ ᱢᱟᱱᱮ ᱫᱚ ᱪᱮᱫ ᱯᱮ ᱵᱩᱡᱷᱟᱹᱣ ᱛᱟᱵᱚᱱᱟ? ᱠᱷᱩᱞᱟᱢ ᱠᱷᱩᱞᱟ ᱜᱩᱱᱰᱟ ᱢᱟᱱᱮ ᱫᱚ ᱟᱯᱮ ᱪᱮᱫ ᱯᱮ ᱵᱩᱡᱷᱟᱹᱣ ᱛᱟᱵᱚᱱᱟ? ᱛᱚᱵᱮ ᱤᱧ ᱫᱚ ᱱᱚᱣᱟ ᱜᱤᱧ ᱵᱩᱡᱷᱟᱹᱣ ᱛᱟᱵᱚᱱᱟ, ᱡᱟᱦᱟᱸᱭ ᱦᱚᱲᱟᱜ ᱦᱚᱲᱢᱚ ᱨᱮ ᱫᱚᱛᱚ, ᱞᱩᱜᱽᱲᱤ, ᱠᱤᱪᱨᱤᱡ ᱜᱮ ᱵᱟᱝ ᱛᱟᱦᱮᱱᱟ, ᱚᱱᱠᱟᱱ ᱠᱚᱫᱚ ᱠᱷᱩᱞᱟᱢ ᱠᱷᱩᱞᱟ ᱤᱧ ᱫᱩᱧ ᱢᱮᱛᱟ ᱠᱚᱣᱟ᱾ ᱛᱚᱵᱮ ᱠᱷᱩᱞᱟᱢ ᱠᱷᱩᱞᱟ ᱢᱟᱱᱮ ᱫᱚ ᱠᱩᱭᱴᱩ ᱵᱟᱞᱟ ᱜᱩᱱᱰᱟ, ᱠᱩᱭᱴᱩ ᱵᱟᱞᱟ ᱜᱩᱱᱰᱟ᱾ ᱦᱚᱲᱢᱚ ᱨᱮ ᱫᱚᱛᱚ, ᱠᱤᱪᱨᱤᱡ, ᱞᱩᱜᱽᱲᱤ ᱵᱟᱝ ᱛᱟᱦᱮᱱᱟ, ᱠᱷᱩᱞᱟᱢ ᱠᱷᱩᱞᱟ ᱢᱟᱱᱮ ᱫᱚ ᱠᱩᱭᱴᱩ ᱵᱟᱞᱟ ᱜᱩᱱᱰᱟ᱾ ᱛᱚᱵᱮ ᱱᱩᱠᱩ ᱠᱩᱭᱴᱩ ᱵᱟᱞᱟ ᱜᱩᱱᱰᱟ ᱪᱮᱫ ᱠᱚ ᱢᱮᱱ ᱟᱠᱟᱫᱼᱟ, ᱟᱯᱮ ᱵᱩᱴᱟᱹ ᱥᱟᱺᱦᱤᱡ ᱯᱮ ᱟᱸᱡᱚᱢ ᱟᱠᱟᱫ ᱛᱟᱵᱚᱱᱟ᱾ ᱱᱩᱠᱩ ᱠᱩᱭᱴᱩ ᱵᱟᱞᱟ ᱜᱩᱱᱰᱟ ᱱᱚᱣᱟ ᱠᱟᱛᱷᱟ ᱠᱚ ᱢᱮᱱᱮᱜᱼᱟ, ᱟᱢ ᱫᱚ ᱚᱠᱟᱨᱮᱢ ᱧᱟᱢ ᱠᱮᱜᱼᱟ? ᱦᱟᱸᱰᱮ ᱠᱷᱚᱱᱮᱢ ᱧᱟᱢ ᱟᱠᱟᱫᱼᱟ, ᱱᱟᱸᱰᱮ ᱠᱷᱚᱱᱮᱢ ᱧᱟᱢ ᱟᱠᱟᱫᱼᱟ, ᱢᱟᱱᱮ ᱫᱚᱢ ᱠᱩᱢᱵᱽᱲᱩ ᱟᱠᱟᱫᱼᱟ, ᱠᱩᱢᱵᱽᱲᱩ ᱨᱮᱠᱚ ᱯᱷᱟᱸᱥᱟᱭ ᱠᱟᱱᱟ᱾ ᱛᱚᱵᱮ ᱡᱟᱦᱟᱸ ᱪᱮᱱᱮᱞ ᱵᱟᱞᱟ ᱚᱸᱰᱮᱱᱟᱜ ᱯᱷᱳᱴᱳ ᱯᱷᱩᱴᱮᱡᱽ ᱵᱷᱤᱰᱤᱭᱳ ᱠᱚᱭ ᱟᱲᱟᱜ ᱟᱠᱟᱫᱼᱟ, ᱩᱱᱤ ᱫᱚ ᱪᱮᱫ ᱦᱚᱸ ᱵᱟᱭ ᱢᱮᱱᱮᱜᱼᱟ᱾ ᱱᱩᱠᱩ ᱡᱚᱞᱚᱱ ᱡᱚᱞᱟᱜ ᱠᱟᱱᱟ ᱪᱮᱫ ᱞᱟᱹᱜᱤᱫ? ᱟᱠᱚᱣᱟᱜ ᱧᱩᱛᱩᱢᱮ ᱦᱟᱹᱨ ᱦᱟᱞᱟᱝ ᱟᱠᱟᱫ ᱨᱚᱢᱮᱥ ᱥᱚᱨᱮᱱ ᱜᱚᱢᱠᱮ ᱛᱟᱹᱠᱤᱱ᱾ ᱱᱩᱠᱩᱣᱟᱜ ᱠᱟᱹᱢᱤ ᱠᱟᱨᱱᱟᱢᱟ ᱠᱟᱹᱨᱫᱷᱟᱹᱱᱤ ᱥᱚᱫᱚᱨ ᱟᱠᱟᱫ ᱫᱤᱥᱚᱢ ᱦᱚᱲ ᱛᱟᱞᱟᱨᱮ, ᱱᱚᱣᱟ ᱞᱟᱹᱜᱤᱫ ᱠᱚ ᱞᱟᱡᱟᱜ ᱠᱟᱱᱟ᱾ ᱛᱚᱵᱮ ᱞᱟᱡᱟᱜ ᱥᱩᱢᱩᱝ ᱫᱚ ᱵᱟᱝ, ᱱᱩᱠᱩ ᱫᱚᱠᱚ ᱨᱟᱹᱜᱤᱜ ᱠᱟᱱᱟ, ᱱᱩᱠᱩ ᱫᱚᱠᱚ ᱮᱫᱨᱮᱜ ᱠᱟᱱᱟ᱾ ᱚᱱᱟ ᱢᱮᱱᱛᱮᱜᱮ ᱨᱚᱢᱮᱥ ᱥᱚᱨᱮᱱ ᱜᱚᱢᱠᱮ ᱛᱟᱹᱠᱤᱱ ᱠᱚ ᱫᱷᱚᱢᱠᱟᱣᱮᱫ ᱠᱤᱱᱟ᱾ ᱛᱚᱵᱮ ᱱᱩᱠᱩ ᱠᱩᱭᱴᱩ ᱵᱟᱞᱟ ᱜᱩᱱᱰᱟ, ᱱᱩᱠᱩ ᱟᱠᱚᱣᱟᱜ ᱵᱚᱦᱚᱜ ᱨᱮ ᱵᱩᱫᱽᱫᱷᱤ ᱢᱟ ᱵᱟᱹᱱᱩᱜᱼᱟ, ᱪᱮᱫ ᱠᱚ ᱠᱩᱠᱞᱤ ᱠᱟᱱᱟ ᱟᱸᱡᱚᱢ ᱟᱠᱟᱫ ᱯᱮ᱾ ᱱᱩᱠᱩ ᱠᱚ ᱢᱮᱱᱮᱜᱼᱟ, ᱟᱢ ᱫᱚ ᱤᱭᱩᱴᱩᱵᱽ ᱪᱟᱹᱞᱩ ᱫᱚ ᱚᱠᱟᱨᱮᱢ ᱪᱮᱫ ᱠᱮᱜᱼᱟ? ᱛᱮᱦᱮᱧ ᱢᱩᱨᱛᱤ ᱯᱩᱡᱟᱢ ᱵᱤᱨᱳᱫᱷᱮᱜᱼᱟ, ᱢᱟᱱᱮ ᱚᱠᱟᱨᱮᱢ ᱪᱮᱫ ᱠᱮᱜᱼᱟ? ᱛᱚᱵᱮ ᱚᱱᱟ ᱢᱟᱲᱟᱝ ᱫᱚᱠᱚ ᱢᱮᱱ ᱟᱠᱟᱫᱼᱟ, ᱪᱮᱫ ᱟᱞᱮ ᱥᱩᱢᱩᱝ ᱞᱮ ᱠᱚᱨᱟᱣᱮᱜᱼᱟ ᱟᱨ ᱮᱴᱟᱜ ᱟᱹᱛᱩ ᱫᱤᱥᱚᱢ ᱫᱚ ᱵᱟᱠᱚ ᱠᱚᱨᱟᱣᱮᱜᱼᱟ? ᱟᱞᱮ ᱥᱩᱢᱩᱝ ᱞᱮ ᱠᱚᱨᱟᱣᱮᱜᱼᱟ ᱪᱮ ᱪᱮᱫ? ᱮᱴᱟᱜ ᱟᱹᱛᱩ ᱫᱤᱥᱚᱢ ᱨᱮᱫᱚ ᱠᱚ ᱠᱚᱨᱟᱣᱮᱜᱼᱟ᱾ ᱛᱚᱵᱮ ᱚᱱᱮ ᱡᱮ ᱠᱩᱠᱞᱤ ᱛᱟᱦᱮᱸ ᱠᱟᱱᱟ, ᱚᱱᱮ ᱡᱮ ᱠᱩᱠᱞᱤ ᱛᱟᱠᱚ ᱢᱮᱱᱟᱜᱼᱟ ᱥᱤᱠᱷᱱᱟᱹᱛ ᱦᱚᱲᱟᱜ ᱵᱚᱦᱚᱜ ᱨᱮ, ᱱᱚᱣᱟ ᱫᱚ ᱵᱮᱠᱟᱨ ᱜᱮᱭᱟ᱾ ᱱᱩᱠᱩ ᱢᱟ ᱤᱧᱟᱹᱜ ᱵᱟᱲᱟᱭ ᱦᱤᱥᱟᱹᱵ ᱛᱮ ᱦᱟᱸᱰᱮ ᱱᱟᱰᱮᱱ ᱠᱚ ᱡᱟᱴᱟᱜ ᱡᱟᱣᱨᱟ ᱠᱟᱛᱮ ᱠᱚ ᱥᱮᱱ ᱢᱮᱥᱟ ᱵᱟᱥᱟ ᱟᱠᱟᱱᱟ, ᱡᱟᱦᱟᱸ ᱫᱚ ᱵᱟᱡᱟᱨ ᱫᱤᱥᱚᱢ ᱨᱮ, ᱵᱷᱩᱵᱽᱱᱮᱥᱚᱨ ᱢᱮᱱᱫᱚ ᱵᱟᱡᱟᱨ ᱫᱤᱥᱚᱢ᱾ ᱡᱚᱠᱷᱚᱱ ᱦᱟᱸᱰᱮ ᱱᱟᱰᱮ ᱵᱩᱨᱩ ᱠᱚᱪᱟ, ᱰᱩᱝᱨᱤ ᱠᱚᱪᱟ, ᱚᱠᱟ ᱟᱹᱛᱩ ᱚᱠᱟ ᱴᱚᱞᱟ ᱠᱷᱚᱱ ᱚᱰᱚᱠ ᱡᱟᱣᱨᱟ ᱠᱟᱛᱮ ᱠᱚ ᱡᱟᱴᱟᱜ ᱥᱮᱱ ᱟᱠᱟᱱᱟ, ᱛᱚᱵᱮ ᱱᱩᱠᱩ ᱢᱟᱠᱚ ᱥᱮᱱ ᱟᱠᱟᱱᱟ ᱟᱹᱛᱩ ᱫᱤᱥᱚᱢ ᱵᱟᱹᱜᱤ ᱠᱟᱛᱮ ᱵᱟᱡᱟᱨ ᱛᱮ᱾ ᱛᱚᱵᱮ ᱤᱧ ᱫᱩᱧ ᱢᱮᱱᱟ, ᱛᱟᱹᱦᱩ ᱠᱚ ᱵᱚᱞᱚ ᱟᱠᱟᱱᱟ ᱱᱩᱠᱩ ᱵᱷᱟᱝᱠᱟᱲᱟ ᱫᱚ ᱟᱨᱦᱚᱸ ᱰᱷᱮᱨ ᱛᱮᱫ ᱜᱟᱡᱟᱲ ᱛᱮ᱾ ᱛᱮᱦᱮᱧ ᱫᱚ ᱟᱹᱛᱩ ᱫᱤᱥᱚᱢ ᱦᱚᱲ ᱫᱚᱵᱚ ᱢᱮᱱᱟ ᱢᱤᱫᱴᱟᱝ ᱠᱩᱧ ᱨᱚᱴᱮ ᱦᱚᱲ ᱞᱮᱠᱟᱱ ᱦᱚᱲ ᱠᱟᱱᱟ ᱵᱚ᱾ ᱟᱵᱚ ᱫᱚ ᱛᱟᱭᱚᱢ ᱢᱟᱲᱟᱝ ᱩᱭᱦᱟᱹᱨ ᱵᱩᱡᱷᱟᱹᱣ ᱵᱟᱹᱱᱩᱜᱼᱟ, ᱡᱟᱦᱟᱸ ᱠᱚᱨᱮ ᱵᱚ ᱡᱷᱟᱹᱞᱤ ᱟᱠᱟᱱ, ᱡᱟᱦᱟᱸ ᱠᱚᱨᱮ ᱵᱚ ᱛᱷᱟᱹᱞᱤ ᱟᱠᱟᱱ᱾ ᱚᱱᱟ ᱢᱮᱱᱛᱮ ᱱᱚᱝᱠᱟ ᱵᱚᱸᱜᱟ ᱵᱩᱨᱩ ᱦᱚᱸ ᱦᱩᱭᱩᱜ ᱠᱟᱱᱟ, ᱵᱟᱝᱟ ᱢᱮᱱᱛᱮ ᱫᱚ ᱵᱟᱝᱟ, ᱦᱩᱭᱩᱜ ᱠᱟᱱ ᱜᱮᱭᱟ᱾ ᱡᱩᱫᱤ ᱱᱩᱠᱩ ᱠᱚ ᱪᱟᱦᱟᱣ ᱠᱮᱭᱟ, ᱡᱩᱫᱤ ᱱᱩᱠᱩ ᱠᱚ ᱢᱮᱱ ᱠᱮᱭᱟ ᱨᱚᱢᱮᱥ ᱥᱚᱨᱮᱱ ᱜᱚᱢᱠᱮ ᱛᱟᱹᱠᱤᱱ ᱥᱟᱞᱟᱜ ᱡᱮᱢᱚᱱ ᱱᱟᱯᱟᱭ ᱥᱟᱹᱜᱟᱹᱭ ᱠᱚ ᱫᱚᱦᱚ ᱠᱮᱭᱟ, ᱛᱚᱵᱮ ᱮ ᱜᱚᱢᱠᱮ ᱨᱚᱢᱮᱥ ᱥᱚᱨᱮᱱ ᱵᱚᱭᱦᱟ, ᱦᱚ ᱥᱟᱱᱛᱟᱲ ᱱᱤᱭᱩᱡᱽ, ᱱᱚᱰᱮ ᱫᱚ ᱟᱹᱰᱤ ᱫᱤᱱ ᱠᱷᱚᱱ ᱠᱚ ᱠᱚᱨᱟᱣ ᱟᱹᱜᱩᱭᱮᱫᱼᱟ᱾ ᱛᱚᱵᱮ ᱩᱱᱫᱤᱱ ᱠᱷᱚᱱ ᱫᱚ ᱡᱟᱠ ᱡᱚᱢᱚᱠ ᱨᱟᱹᱥᱠᱟᱹ ᱠᱚᱫᱚ ᱵᱟᱹᱭ ᱵᱟᱹᱭᱛᱮ ᱚᱨᱦᱟᱣ ᱤᱫᱤᱜ ᱠᱟᱱᱟ ᱪᱮ ᱪᱟᱵᱟ ᱤᱫᱤᱜ ᱠᱟᱱᱟ᱾ ᱛᱚᱵᱮ ᱦᱤᱡᱩᱜ ᱠᱟᱱ ᱫᱤᱱ ᱠᱷᱚᱱ ᱫᱚ ᱱᱚᱰᱮ ᱵᱚᱸᱜᱟ ᱵᱩᱨᱩ ᱵᱟᱝ ᱦᱩᱭᱩᱜᱼᱟ᱾ ᱵᱟᱥ, ᱠᱟᱛᱷᱟ ᱥᱚᱞᱵᱷ, ᱥᱚᱢᱟᱫᱷᱟᱱ᱾ ᱥᱟᱱᱟᱢ ᱦᱚᱲ ᱠᱚᱛᱮ ᱵᱚ ᱥᱟᱨᱦᱟᱣ ᱠᱮᱫ ᱠᱚᱣᱟ᱾ ᱢᱮᱱᱠᱷᱟᱱ ᱱᱩᱠᱩ ᱫᱚ ᱟᱠᱚ ᱠᱚ ᱩᱭᱦᱟᱹᱨᱚᱜ ᱠᱟᱱᱟ, ᱥᱟᱶᱛᱟ ᱨᱮᱱᱟᱜ, ᱥᱚᱢᱟᱡᱽ ᱨᱮᱱᱟᱜ ᱥᱩᱥᱟᱹᱨ ᱠᱟᱹᱢᱤ ᱨᱮᱠᱚ ᱞᱟᱦᱟᱱᱛᱤ ᱠᱟᱱᱟ, ᱡᱟᱦᱟᱸ ᱫᱚ ᱟᱹᱛᱩ ᱟᱠᱷᱲᱟ ᱨᱮ ᱢᱩᱨᱛᱤ ᱵᱚᱸᱜᱟ ᱠᱚ ᱪᱷᱩᱴᱟᱹᱣ ᱠᱟᱱᱟ᱾ ᱛᱚᱵᱮ ᱛᱮᱦᱮᱧ ᱟᱹᱛᱩ ᱫᱤᱥᱚᱢ ᱦᱚᱲ ᱫᱚ ᱢᱩᱨᱠᱷᱚ ᱜᱮᱭᱟ ᱵᱚ, ᱱᱚᱣᱟ ᱠᱚ ᱢᱮᱱᱟ ᱱᱩᱠᱩ ᱵᱟᱡᱟᱨ ᱫᱤᱥᱚᱢ ᱦᱚᱲ᱾ ᱢᱮᱱᱠᱷᱟᱱ ᱵᱟᱡᱟᱨ ᱫᱤᱥᱚᱢ ᱦᱚᱲ ᱪᱮᱫ ᱠᱚ ᱪᱤᱠᱟᱹᱭᱮᱫᱼᱟ? ᱥᱟᱶᱛᱟ ᱨᱮᱱᱟᱜ ᱥᱩᱥᱟᱹᱨ ᱠᱟᱹᱢᱤ ᱨᱮᱠᱚ ᱞᱟᱦᱟᱱᱛᱤ ᱟᱠᱟᱱᱟ᱾ ᱟᱹᱰᱤ ᱵᱚᱠᱟ ᱜᱤᱫᱽᱨᱟᱹ ᱠᱟᱱᱟ ᱠᱚ᱾ ᱛᱚᱵᱮ ᱱᱩᱠᱩ ᱡᱟᱦᱟᱸ ᱛᱤᱱᱟᱹᱜ ᱠᱚᱥᱪᱮᱱ ᱢᱟᱨᱠ ᱠᱚ ᱫᱚᱦᱚᱭᱟ, ᱨᱚᱢᱮᱥ ᱥᱚᱨᱮᱱ ᱜᱚᱢᱠᱮ ᱛᱟᱹᱠᱤᱱ ᱠᱚ ᱫᱷᱚᱢᱠᱟᱣᱮᱫ ᱠᱤᱱᱟ, ᱱᱚᱣᱟ ᱫᱚ ᱵᱮᱠᱟᱨ ᱜᱮᱭᱟ᱾ ᱡᱟᱦᱟᱸ ᱠᱚ ᱢᱮᱱᱮᱫᱼᱟ ᱱᱩᱠᱩ, ᱟᱢ ᱫᱚ ᱤᱭᱩᱴᱩᱵᱽ ᱪᱟᱹᱞᱩ ᱚᱠᱟᱨᱮᱢ ᱪᱮᱫ ᱠᱮᱭᱟ, ᱯᱷᱳᱱ ᱚᱠᱚᱭᱟᱜ ᱠᱟᱱᱟ? ᱛᱚᱵᱮ ᱱᱚᱣᱟ ᱡᱩᱫᱤ ᱠᱚ ᱢᱮᱱᱟ, ᱤᱧ ᱫᱚ ᱵᱚᱦᱚᱜ ᱜᱟᱹᱫᱩᱨᱚᱜ ᱥᱟᱱᱟᱧᱟ, ᱛᱚᱛᱠᱟ ᱜᱟᱹᱫᱩᱨᱚᱜ ᱥᱟᱱᱟᱢᱟ᱾ ᱚᱱᱮ ᱡᱮ ᱱᱩᱠᱩ ᱠᱚ ᱢᱮᱱᱮᱫ, ᱚᱱᱮ ᱡᱮ ᱱᱩᱠᱩ ᱠᱚ ᱨᱚᱲᱮᱫ, ᱟᱨ ᱟᱠᱚᱣᱟᱜ ᱵᱷᱚᱭᱮᱥ ᱠᱚᱞ ᱨᱮᱠᱚᱨᱰ ᱯᱩᱨᱟᱹ ᱟᱸᱡᱚᱢᱚᱜ ᱠᱟᱱ ᱦᱚ ᱥᱟᱱᱛᱟᱞ ᱱᱤᱭᱩᱡᱽ ᱪᱮᱱᱮᱞ ᱨᱮᱱᱟᱜ ᱪᱟᱹᱴᱟᱹᱱᱤ ᱨᱮ ᱛᱟᱥᱮ ᱟᱠᱟᱱ ᱛᱟᱨᱟᱞ ᱵᱟᱥᱟᱞ, ᱛᱚᱵᱮ ᱚᱱᱟᱨᱮ ᱡᱟᱦᱟᱸ ᱛᱤᱱᱟᱹᱜ ᱠᱟᱛᱷᱟ ᱢᱮᱱᱟᱜᱼᱟ, ᱱᱚᱝᱠᱟᱱᱟᱜ ᱣᱟᱨᱰ, ᱱᱚᱝᱠᱟᱱᱟᱜ ᱞᱮᱝᱜᱩᱭᱮᱡᱽ, ᱱᱚᱝᱠᱟᱱᱟᱜ ᱵᱷᱟᱥᱟ, ᱱᱚᱝᱠᱟᱱᱟᱜ ᱥᱚᱵᱫ ᱠᱚ ᱤᱭᱩᱡᱽ ᱟᱠᱟᱫ ᱫᱚ, ᱟᱸᱡᱚᱢ ᱟᱠᱟᱫ ᱠᱷᱟᱱ ᱵᱚ, ᱞᱩᱛᱩᱨ ᱨᱤᱱ ᱤᱬᱜᱩᱫ ᱫᱚᱝ ᱞᱟᱜᱽᱬᱮ ᱫᱚ ᱪᱮᱫ, ᱰᱤᱡᱮ ᱠᱚ ᱮᱱᱮᱡᱼᱟ, ᱰᱤᱡᱮ᱾ ᱚᱱᱠᱟᱱᱟᱜ ᱣᱟᱨᱰ, ᱚᱱᱠᱟᱱᱟᱜ ᱵᱷᱟᱥᱟ, ᱚᱱᱠᱟᱱᱟᱜ ᱞᱮᱝᱜᱩᱭᱮᱡᱽ ᱠᱚ, ᱚᱱᱠᱟᱱᱟᱜ ᱥᱚᱵᱫ ᱠᱚ ᱤᱭᱩᱡᱽ ᱟᱠᱟᱫᱼᱟ᱾ ᱛᱚᱵᱮ ᱟᱵᱚᱣᱟᱜ ᱞᱩᱴᱤ ᱨᱮᱫᱚ ᱵᱟᱝᱟ᱾ ᱪᱮᱫᱟᱜ ᱥᱮ ᱱᱩᱠᱩ ᱫᱚ ᱢᱩᱨᱛᱤ ᱵᱚᱸᱜᱟ ᱥᱟᱢᱟᱝ ᱨᱮᱠᱚ ᱥᱟᱢᱟᱝ ᱟᱠᱟᱱᱟ, ᱢᱩᱨᱛᱤ ᱵᱚᱸᱜᱟ ᱡᱚᱦᱚᱜ ᱠᱚ ᱥᱮᱞᱮᱫ ᱥᱟᱶ ᱟᱠᱟᱱᱟ, ᱢᱩᱨᱛᱤ ᱵᱚᱸᱜᱟ ᱥᱟᱢᱟᱝ ᱨᱮᱠᱚ ᱚᱛᱟ ᱛᱟᱵᱮᱨ ᱟᱠᱟᱱᱟ ᱟᱨ ᱠᱚ ᱵᱟᱠᱷᱮᱬ ᱟᱠᱟᱫᱼᱟ ᱟᱨ ᱢᱩᱨᱛᱤ ᱵᱚᱸᱜᱟ ᱵᱚᱦᱚᱜ ᱠᱚ ᱠᱚᱯᱮᱫ ᱟᱠᱟᱫᱼᱟ, ᱞᱟᱯᱮᱫ ᱟᱠᱟᱫᱼᱟ, ᱠᱚ ᱡᱚᱢ ᱟᱠᱟᱫᱼᱟ᱾ ᱚᱱᱟ ᱢᱮᱱᱛᱮᱜᱮ ᱱᱩᱠᱩᱣᱟᱜ ᱞᱩᱴᱤ ᱠᱷᱚᱱ ᱫᱚ ᱯᱟᱞᱮᱱ ᱚᱱᱠᱟᱱᱟᱜ ᱠᱟᱛᱷᱟ ᱚᱰᱚᱠᱚᱜ ᱠᱟᱱᱟ᱾ ᱢᱮᱱᱠᱷᱟᱱ ᱟᱵᱚᱣᱟᱜ ᱦᱚᱸᱛᱚ ᱚᱱᱟ ᱞᱩᱴᱤ ᱠᱟᱱ ᱜᱮᱭᱟ, ᱚᱱᱠᱟᱱᱟᱜ ᱢᱚᱪᱟ ᱠᱟᱱ ᱜᱮᱭᱟ᱾ ᱟᱨ ᱢᱩᱨᱛᱤ ᱵᱚᱸᱜᱟ ᱡᱚᱦᱚᱜ ᱦᱚᱸᱵᱚ ᱥᱮᱱ ᱟᱠᱟᱱ ᱜᱮᱭᱟ, ᱥᱠᱩᱞ ᱵᱮᱲᱟ ᱨᱮ, ᱥᱠᱩᱞ ᱛᱟᱠ ᱨᱮ, ᱥᱠᱩᱞ ᱥᱚᱢᱚᱭ ᱨᱮ ᱢᱩᱨᱛᱤ ᱵᱚᱸᱜᱟ ᱥᱟᱢᱟᱝ ᱨᱮᱵᱚ ᱡᱚᱦᱟᱨ ᱟᱠᱟᱱ ᱜᱮᱭᱟ, ᱜᱚᱲ ᱟᱠᱟᱱ ᱜᱮᱭᱟ ᱵᱚ, ᱛᱟᱵᱮᱨ ᱟᱠᱟᱱ ᱜᱮᱭᱟ ᱵᱚ, ᱟᱨ ᱵᱚᱸᱜᱟ ᱵᱷᱳᱜᱽ ᱦᱚᱸᱵᱚ ᱡᱚᱢ ᱟᱠᱟᱫ ᱜᱮᱭᱟ᱾ ᱛᱚᱵᱮ ᱟᱵᱚᱣᱟᱜ ᱞᱩᱴᱤ ᱨᱮ ᱵᱟᱝ ᱚᱰᱚᱠᱚᱜ ᱠᱟᱱᱟ ᱪᱮᱫᱟᱜ? ᱟᱠᱚ ᱞᱮᱠᱟᱱᱟᱜ ᱣᱟᱨᱰ, ᱟᱠᱚ ᱞᱮᱠᱟᱱᱟᱜ ᱵᱷᱟᱥᱟ, ᱞᱮᱝᱜᱩᱭᱮᱡᱽ, ᱥᱚᱵᱫ ᱠᱚ ᱯᱟᱞᱮᱱ ᱟᱵᱚ ᱫᱚ ᱠᱟᱹᱴᱤᱡ ᱠᱟᱹᱴᱤᱡ ᱢᱩᱨᱛᱤ ᱟᱨ ᱟᱠᱚ ᱫᱚ ᱢᱟᱨᱟᱝ ᱚᱠᱚᱡ ᱢᱩᱨᱛᱤ ᱠᱚ ᱞᱟᱜᱟᱣ ᱠᱟᱱᱟ᱾ ᱚᱱᱟ ᱢᱮᱱᱛᱮᱜᱮ ᱢᱟᱨᱟᱝ ᱢᱟᱨᱟᱝ ᱵᱩᱫᱽᱫᱷᱤ, ᱰᱷᱮᱨ ᱰᱷᱮᱨ ᱥᱤᱠᱷᱱᱟᱹᱛ ᱥᱮ ᱰᱷᱮᱨ ᱰᱷᱮᱨ ᱡᱚᱛᱚᱣᱟᱜ ᱠᱚ ᱟᱨᱡᱟᱣ ᱡᱚᱝ ᱠᱟᱱᱟ᱾ ᱛᱚᱵᱮ ᱡᱟᱦᱟᱸᱭ ᱠᱚ ᱢᱮᱱᱮᱫ ᱫᱚ ᱱᱩᱠᱩ, ᱚᱠᱟ ᱴᱷᱮᱱ ᱠᱷᱚᱱ ᱟᱢ ᱫᱚ ᱤᱭᱩᱴᱩᱵᱽ ᱪᱟᱹᱞᱩᱢ ᱪᱮᱫ ᱟᱠᱟᱫ, ᱚᱠᱟ ᱴᱷᱮᱱ ᱠᱷᱚᱱ ᱟᱢ ᱫᱚ ᱯᱷᱳᱱ ᱪᱟᱹᱞᱩᱢ ᱪᱮᱫ ᱟᱠᱟᱫ? ᱛᱚᱵᱮ ᱱᱚᱜᱼᱚᱭ ᱡᱮ ᱟᱠᱚ ᱠᱚ ᱟᱹᱲᱡᱷᱟᱹᱜ ᱠᱟᱱ, ᱟᱠᱚ ᱠᱚ ᱢᱮᱱ ᱨᱟᱠᱟᱵ ᱡᱚᱝ ᱠᱟᱱ ᱠᱟᱛᱷᱟ, ᱡᱟᱦᱟᱸ ᱥᱠᱩᱞ ᱨᱮ ᱡᱩᱫᱤ ᱟᱵᱚ ᱥᱟᱱᱛᱟᱲ ᱜᱟᱛᱟᱠ ᱨᱮᱱ ᱢᱟᱥᱴᱚᱨ ᱵᱟᱹᱜᱤ ᱠᱟᱛᱮ ᱮᱴᱟᱜ ᱢᱟᱥᱴᱚᱨ ᱠᱚᱠᱚ ᱛᱟᱦᱮᱱᱟ, ᱮᱱᱠᱷᱟᱱ ᱩᱱᱠᱩ ᱮᱴᱟᱜ ᱢᱟᱥᱴᱚᱨ ᱠᱚᱢᱟ ᱟᱠᱚᱣᱟᱜ ᱟᱹᱨᱤᱪᱟᱹᱞᱤ, ᱟᱠᱚᱣᱟᱜ ᱡᱚᱛᱚᱣᱟᱜ ᱵᱷᱮᱜᱟᱨ ᱜᱮᱭᱟ᱾ ᱮᱱᱠᱷᱟᱱ ᱟᱢ ᱫᱚ ᱩᱱᱠᱩᱣᱟᱜ ᱜᱮᱢ ᱯᱷᱚᱞᱳᱭᱟ᱾ ᱟᱨᱮ, ᱩᱱᱤᱜᱮ ᱯᱟᱲᱦᱟᱣ ᱟᱠᱟᱫ ᱢᱮ ᱫᱚᱭ, ᱩᱱᱤᱜᱮ ᱥᱤᱠᱷᱱᱟᱹᱛ ᱟᱠᱟᱫ ᱢᱮ ᱫᱚᱭ, ᱩᱱᱤ ᱥᱮᱪᱮᱫ ᱟᱠᱟᱫ ᱢᱮ ᱫᱚᱭ, ᱩᱱᱤᱜᱮ ᱜᱮᱭᱟᱱ ᱵᱚᱦᱚᱜ ᱨᱮ ᱢᱟᱭ ᱥᱟᱢᱵᱟᱣ ᱟᱠᱟᱫ ᱢᱮ ᱫᱚ᱾ ᱟᱵᱚ ᱪᱮᱫ ᱚᱱᱟ ᱵᱚ ᱢᱮᱱᱟ? ᱡᱟᱦᱟᱸ ᱫᱚ ᱮᱴᱟᱜ ᱡᱟᱹᱛ ᱨᱮᱱ, ᱮᱴᱟᱜ ᱜᱟᱛᱟᱠ, ᱮᱴᱟᱜ ᱫᱷᱚᱨᱚᱢ ᱦᱚᱲ ᱫᱚ ᱱᱤᱡᱚᱨ ᱢᱟᱢᱚ ᱦᱟᱛᱚᱢ ᱦᱚᱯᱚᱱ ᱮᱨᱟ ᱠᱚᱠᱚ ᱫᱚᱦᱚ ᱠᱚᱣᱟ᱾ ᱮᱱᱠᱷᱟᱱ ᱱᱩᱠᱩᱣᱟᱜ ᱢᱮᱱ ᱫᱚ, ᱟᱢ ᱡᱩᱫᱤ ᱥᱠᱩᱞ ᱨᱮᱢ ᱚᱞ ᱟᱠᱟᱫᱼᱟ, ᱥᱠᱩᱞ ᱨᱮᱢ ᱯᱟᱲᱦᱟᱣ ᱟᱠᱟᱫᱼᱟ, ᱢᱩᱨᱛᱤ ᱵᱚᱸᱜᱟ ᱥᱟᱢᱟᱝ ᱨᱮᱢ ᱜᱚᱰ ᱡᱚᱦᱟᱨ ᱟᱠᱟᱫᱼᱟ, ᱵᱚᱸᱜᱟ ᱵᱷᱳᱜᱽ ᱦᱚᱸᱢ ᱡᱚᱢ ᱟᱠᱟᱫᱼᱟ, ᱮᱱᱠᱷᱟᱱ ᱟᱢ ᱫᱚ ᱱᱩᱠᱩ ᱡᱟᱦᱟᱸ ᱥᱠᱩᱞ ᱨᱮᱱᱟᱜ ᱟᱞᱚᱱ ᱯᱟᱞᱚᱱ ᱢᱮᱱᱟᱜᱼᱟ ᱟᱨ ᱢᱟᱥᱴᱚᱨ ᱡᱟᱦᱟᱸ ᱠᱚ ᱢᱮᱱᱟ, ᱚᱱᱟᱜᱮ ᱠᱟᱹᱢᱤ ᱦᱩᱭᱩᱜᱼᱟ᱾ ᱱᱤᱡᱚᱨ ᱦᱟᱛᱚᱢ, ᱱᱤᱡᱚᱨ ᱢᱟᱢᱚ ᱦᱚᱯᱚᱱ ᱮᱨᱟ ᱦᱚᱸ ᱫᱚᱦᱚᱭᱮᱢ᱾ ᱱᱩᱠᱩ ᱠᱩᱭᱴᱩᱵᱟᱞᱟ ᱵᱷᱟᱝᱠᱟᱲᱟ ᱜᱩᱱᱰᱟ ᱠᱚᱣᱟᱜ ᱢᱮᱱ, ᱡᱩᱫᱤ ᱟᱠᱚᱣᱟᱜ ᱠᱟᱛᱷᱟ ᱛᱮᱵᱚ ᱪᱟᱞᱟᱜᱼᱟ, ᱡᱩᱫᱤ ᱯᱷᱳᱱ ᱟᱨ ᱤᱭᱩᱴᱩᱵᱽ ᱪᱟᱹᱞᱩ ᱨᱮᱱᱟᱜ ᱠᱟᱛᱷᱟ ᱵᱚ ᱥᱟᱵ ᱥᱟᱹᱨᱤᱭᱟ, ᱮᱱᱠᱷᱟᱱ ᱱᱩᱠᱩᱣᱟᱜ ᱠᱟᱛᱷᱟ ᱟᱸᱡᱚᱢ ᱦᱩᱭᱩᱜᱼᱟ, ᱢᱟᱥᱴᱚᱨᱟᱜ ᱠᱟᱛᱷᱟ ᱟᱸᱡᱚᱢ ᱦᱩᱭᱩᱜᱼᱟ, ᱥᱠᱩᱞ ᱨᱮ ᱡᱟᱦᱟᱸ ᱛᱤᱱᱟᱹᱜ ᱜᱮ ᱡᱟᱦᱟᱸ ᱞᱮᱠᱟ ᱠᱚ ᱞᱟᱹᱭ ᱟᱵᱚᱱᱟ, ᱚᱱᱟ ᱞᱮᱠᱟ ᱪᱮᱫ ᱦᱩᱭᱩᱜᱼᱟ᱾ ᱛᱚᱵᱮ ᱱᱩᱠᱩ ᱵᱟᱠᱚ ᱴᱷᱤᱠᱟᱹ ᱡᱚᱝ ᱠᱟᱱᱟ᱾ ᱡᱮ ᱚᱞᱚᱜ ᱢᱮ, ᱥᱠᱩᱞ ᱪᱟᱞᱟᱜ ᱢᱮ, ᱢᱩᱨᱛᱤ ᱵᱚᱸᱜᱟ ᱨᱮ ᱥᱩᱨᱩᱜ ᱢᱮ, ᱵᱚᱸᱜᱟ ᱵᱷᱳᱜᱽ ᱦᱚᱸ ᱞᱟᱯᱮᱫ ᱟᱛᱮ ᱡᱚᱢ ᱢᱮ, ᱞᱟᱡ ᱯᱩᱴᱩᱡᱚᱜ ᱫᱷᱟᱹᱨᱤᱡ ᱡᱚᱢ ᱢᱮ᱾ ᱛᱚᱵᱮ ᱡᱟᱦᱟᱸ ᱛᱤᱱᱟᱹᱜ ᱥᱟᱶᱛᱟ ᱞᱟᱹᱜᱤᱫ, ᱟᱵᱚ ᱥᱚᱢᱟᱡᱽ ᱞᱟᱹᱜᱤᱫ ᱡᱟᱦᱟᱸ ᱥᱤᱢᱟᱹ ᱢᱮᱱᱟᱜ ᱫᱚ, ᱟᱲᱮ ᱢᱮᱱᱟᱜ ᱫᱚ, ᱤᱱᱟᱹᱜ ᱜᱮ ᱛᱟᱵᱚᱱ᱾ ᱡᱟᱹᱥᱛᱤ ᱫᱚ ᱵᱟᱹᱲᱤᱡ ᱜᱮᱭᱟ, ᱡᱟᱦᱟᱸ ᱠᱚᱫᱚ ᱟᱵᱚᱣᱟᱜ ᱵᱟᱝ ᱠᱟᱱᱟ᱾ ᱛᱚᱵᱮ ᱱᱩᱠᱩᱣᱟᱜ ᱵᱚᱦᱚᱜ ᱨᱮ ᱚᱱᱟ ᱩᱭᱦᱟᱹᱨ ᱵᱟᱹᱱᱩᱜᱼᱟ᱾ ᱡᱟᱦᱟᱸ ᱠᱚ ᱞᱟᱹᱭ ᱟᱠᱟᱫ ᱢᱮ, ᱚᱱᱟ ᱜᱮ ᱪᱮᱫᱚᱜ ᱢᱮ᱾ ᱡᱟᱦᱟᱸ ᱠᱚ ᱢᱮᱱ ᱟᱠᱟᱫ ᱢᱮ, ᱚᱱᱟ ᱜᱮ ᱞᱟᱹᱭ ᱪᱮᱫᱚᱜ ᱢᱮ᱾ ᱡᱟᱦᱟᱸ ᱠᱚ ᱩᱫᱩᱜ ᱟᱢ ᱠᱟᱱᱟ, ᱚᱱᱟ ᱜᱮ ᱟᱢᱟᱜ ᱫᱚ ᱢᱚᱱᱮ ᱠᱟᱜ ᱢᱮ, ᱱᱩᱠᱩᱣᱟᱜ ᱢᱮ᱾ ᱛᱚᱵᱮ ᱱᱩᱠᱩ ᱟᱨᱦᱚᱸ ᱠᱩᱭᱴᱩ ᱵᱟᱞᱟ ᱜᱩᱱᱰᱟ ᱪᱮᱫ ᱠᱚ ᱢᱮᱱᱮᱜᱼᱟ? ᱡᱮ ᱫᱟᱫᱟ, ᱦᱟᱸᱰᱮ ᱱᱟᱰᱮᱱᱟᱜ ᱟᱹᱛᱩ ᱚᱲᱟᱜ ᱠᱚ ᱨᱟᱹᱯᱩᱫᱮᱜᱼᱟ, ᱚᱱᱟ ᱠᱚᱫᱚ ᱵᱟᱯᱮ ᱴᱷᱤᱠᱟᱹᱭᱮᱜᱼᱟ, ᱴᱚᱞᱟ ᱠᱚᱠᱚ ᱩᱡᱟᱹᱲᱮᱜᱼᱟ, ᱚᱱᱟ ᱠᱚᱫᱚ ᱵᱟᱯᱮ ᱴᱷᱤᱠᱟᱹᱭᱮᱜᱼᱟ, ᱟᱨ ᱟᱯᱮ ᱫᱚ ᱚᱠᱟᱨᱮ ᱮᱱᱮᱡ ᱠᱟᱱᱟ ᱠᱚ, ᱥᱮᱨᱮᱧ ᱠᱟᱱᱟ ᱠᱚ, ᱚᱱᱟ ᱜᱮᱯᱮ ᱧᱮᱞᱮᱜᱼᱟ᱾ ᱛᱚᱵᱮ ᱱᱩᱠᱩ ᱡᱮ ᱚᱱᱛᱚᱨ ᱨᱮᱱᱟᱜ ᱩᱡᱟᱹᱲ ᱠᱟᱛᱮ ᱡᱟᱦᱟᱸ ᱫᱩᱠ ᱠᱚ ᱥᱚᱫᱚᱨ ᱥᱟᱢᱟᱝᱮᱜᱼᱟ, ᱥᱟᱹᱨᱤᱜᱮ ᱚᱠᱟ ᱠᱚᱨᱮ ᱚᱛ ᱦᱟᱥᱟ ᱠᱚ ᱨᱮᱡᱮᱫ ᱵᱚᱱᱟ, ᱚᱠᱟᱨᱮ ᱟᱹᱛᱩ ᱠᱚ ᱩᱡᱟᱹᱲᱮᱜᱼᱟ, ᱱᱚᱣᱟ ᱠᱟᱛᱷᱟ ᱱᱩᱠᱩ ᱠᱚ ᱢᱮᱢᱮᱱ ᱠᱟᱱ ᱫᱚ, ᱟᱫᱚ ᱱᱩᱠᱩ ᱚᱱᱟ ᱴᱷᱟᱶ, ᱚᱱᱟ ᱡᱟᱭᱜᱟ ᱨᱮᱫᱚ ᱠᱚ ᱥᱮᱴᱮᱨᱚᱜ ᱠᱟᱱᱟ ᱪᱮ ᱵᱟᱝᱟ? ᱤᱫᱩ ᱪᱚᱝ ᱵᱟᱝ ᱪᱚᱝ ᱢᱮᱱᱛᱮ ᱢᱟ ᱠᱚ ᱢᱮᱱᱮᱫ, ᱟᱹᱰᱤ ᱫᱩᱠ ᱠᱚ ᱥᱚᱫᱚᱨ ᱠᱮᱫ, ᱚᱠᱟᱨᱮ ᱪᱮᱫ ᱠᱚ ᱪᱤᱠᱟᱹᱭᱟ, ᱚᱠᱟᱨᱮ ᱪᱮᱫ ᱠᱚ ᱪᱤᱠᱟᱹᱭᱮᱫ ᱵᱚᱱᱟ, ᱚᱠᱟᱨᱮ ᱚᱛ ᱦᱟᱥᱟ ᱠᱚ ᱨᱮᱡᱮᱫ ᱵᱚᱱᱟ᱾ ᱢᱮᱱᱠᱷᱟᱱ ᱱᱩᱠᱩ ᱫᱚ ᱯᱟᱞᱮ ᱟᱹᱰᱤ ᱚᱱᱛᱚᱨ ᱛᱮ ᱫᱩᱞᱟᱹᱲ ᱛᱟᱠᱚ ᱢᱮᱱᱟᱜᱼᱟ, ᱚᱱᱟ ᱢᱮᱱᱛᱮᱜᱮ ᱮᱴᱟᱜ ᱡᱟᱹᱛᱟᱜ ᱢᱩᱨᱛᱤ ᱵᱚᱸᱜᱟ ᱦᱟᱜ ᱦᱚᱸᱠᱚ ᱦᱚᱵᱚᱨ ᱟᱠᱟᱫ ᱜᱮᱭᱟ ᱠᱚ, ᱦᱟᱹᱵᱩᱫ ᱟᱠᱟᱫ ᱜᱮᱭᱟ ᱠᱚ᱾ ᱛᱚᱵᱮ ᱱᱚᱜᱼᱚᱭ ᱡᱮ ᱫᱤᱥᱚᱢ ᱨᱮ ᱥᱳᱥᱟᱞ ᱢᱤᱰᱤᱭᱟ ᱨᱮ ᱡᱷᱟᱨᱚᱜ ᱠᱟᱱ, ᱯᱟᱥᱱᱟᱜ ᱠᱟᱱ ᱟᱹᱰᱤ ᱞᱮᱠᱟᱱᱟᱜ ᱠᱟᱛᱷᱟ, ᱚᱠᱟ ᱠᱚᱫᱚ ᱟᱵᱚᱣᱟᱜ, ᱚᱠᱟ ᱠᱚᱫᱚ ᱵᱟᱝᱟ, ᱡᱟᱦᱟᱸ ᱫᱚ ᱢᱟᱹᱡᱷᱤ ᱯᱟᱨᱜᱟᱱᱟ ᱦᱟᱛᱮ ᱱᱚᱣᱟ ᱠᱟᱛᱷᱟ ᱥᱚᱫᱚᱨ ᱥᱟᱢᱟᱝᱚᱜ ᱠᱟᱱᱟ, ᱫᱮ ᱢᱩᱨᱛᱤ ᱵᱚᱸᱜᱟ ᱫᱚ ᱟᱵᱚᱣᱟᱜ ᱫᱚ ᱵᱟᱝ ᱠᱟᱱᱟ, ᱱᱚᱣᱟ ᱵᱟᱹᱜᱤ ᱢᱟ, ᱫᱮ ᱱᱚᱰᱮ ᱠᱷᱚᱱ ᱥᱟᱦᱟᱜ ᱢᱟ, ᱱᱚᱣᱟ ᱫᱚ ᱢᱩᱪᱟᱹᱫ ᱩᱛᱟᱹᱨ ᱢᱟ, ᱟᱵᱚᱣᱟᱜ ᱛᱟᱞᱟ ᱠᱷᱚᱱ ᱫᱚ ᱫᱮ ᱡᱚᱛᱚ ᱫᱤᱱ ᱞᱟᱹᱜᱤᱫ, ᱥᱩᱫᱮ ᱫᱤᱱ ᱞᱟᱹᱜᱤᱫ ᱫᱮ ᱥᱟᱦᱟ ᱫᱮᱭᱟ ᱠᱩᱰᱟᱹᱢ ᱠᱟᱜ ᱢᱟ᱾ ᱱᱚᱣᱟ ᱠᱟᱛᱷᱟ ᱢᱟᱵᱚ ᱪᱚᱨᱪᱟᱭᱮᱫ ᱜᱮᱭᱟ᱾ ᱛᱚᱵᱮ ᱱᱚᱣᱟ ᱠᱚᱫᱚ ᱱᱩᱠᱩ ᱠᱩᱭᱴᱩ ᱵᱟᱞᱟ ᱜᱩᱱᱰᱟ ᱠᱚᱫᱚ ᱢᱮᱫ ᱨᱮ ᱰᱟᱦᱟᱝ ᱟᱠᱚ ᱠᱟᱱᱟ ᱪᱮ ᱵᱟᱝᱟ, ᱞᱩᱛᱩᱨ ᱨᱮ ᱥᱮᱴᱮᱨ ᱟᱠᱚ ᱠᱟᱱᱟ ᱪᱮ ᱵᱟᱝᱟ, ᱤᱫᱩ ᱪᱚᱝ ᱱᱩᱠᱩ ᱠᱩᱭᱴᱩ ᱵᱟᱞᱟ ᱜᱩᱱᱰᱟ ᱜᱮᱠᱚ ᱵᱟᱲᱟᱭᱟ᱾ ᱛᱚᱵᱮ ᱛᱮᱦᱮᱧ ᱡᱟᱦᱟᱸ ᱫᱚ ᱱᱩᱠᱩ ᱵᱷᱤᱛᱤᱨ ᱠᱷᱚᱱ ᱡᱟᱦᱟᱸ ᱫᱚ ᱢᱟᱹᱡᱷᱤ ᱠᱚ ᱪᱤᱞᱤ ᱠᱚ ᱢᱟᱨᱟᱝ ᱢᱟᱨᱟᱝ ᱯᱚᱫᱽ ᱨᱮ ᱢᱮᱱᱟᱜ ᱟᱠᱟᱫ ᱠᱚᱣᱟ, ᱛᱚᱵᱮ ᱛᱮᱦᱮᱧ ᱢᱟᱹᱡᱷᱤ ᱟᱠᱟᱱᱟᱢ ᱪᱮᱫᱟᱜ? ᱵᱟᱡᱟᱨ ᱤᱡ ᱥᱟᱯᱷᱟ ᱞᱟᱹᱜᱤᱫ? ᱛᱚᱵᱮ ᱛᱮᱦᱮᱧ ᱢᱟᱹᱡᱷᱤ ᱢᱟᱱᱮ ᱫᱚ ᱵᱟᱲᱟᱭ ᱦᱩᱭᱩᱜᱼᱟ, ᱯᱟᱨᱟᱱᱤᱠ ᱫᱚ ᱢᱟᱱᱮ ᱫᱚ ᱵᱟᱲᱟᱭ ᱦᱩᱭᱩᱜᱼᱟ, ᱱᱟᱭᱠᱮ ᱢᱟᱱᱮ ᱫᱚ ᱴᱷᱤᱠᱟᱹ ᱦᱩᱭᱩᱜᱼᱟ᱾ ᱛᱚᱵᱮ ᱛᱚ ᱱᱟᱦᱟᱜ ᱥᱟᱶᱛᱟ ᱥᱚᱢᱟᱡᱽ ᱨᱮᱱᱟᱜ ᱢᱤᱫᱴᱟᱝ ᱥᱤᱢᱟᱹ ᱟᱲᱮ ᱫᱚᱢ ᱴᱷᱤᱠᱟᱹᱭᱟ᱾ ᱛᱚᱵᱮ ᱱᱩᱠᱩ ᱵᱷᱟᱝ ᱠᱟᱬᱟ ᱫᱚ ᱵᱟᱡᱟᱨ ᱫᱤᱥᱚᱢ ᱨᱮ ᱥᱮᱱ ᱠᱟᱛᱮ ᱯᱩᱨᱟᱹ ᱠᱚ ᱵᱟᱡᱟᱨᱤᱭᱟᱹ ᱟᱠᱟᱱᱟ᱾ ᱛᱚᱵᱮ ᱛᱮᱦᱮᱧ ᱵᱚ ᱢᱮᱱᱟ, ᱚᱞᱚᱜ ᱟᱢ, ᱯᱟᱲᱦᱟᱜ ᱟᱢ, ᱛᱚᱵᱮ ᱮᱱᱟᱝ ᱥᱟᱶᱛᱟ ᱥᱚᱢᱟᱡᱽ ᱫᱚ ᱢᱟᱲᱟᱝ ᱥᱮᱫ ᱮᱢ ᱤᱫᱤ ᱫᱟᱲᱮᱭᱟᱜᱼᱟ, ᱞᱟᱦᱟ ᱫᱟᱲᱮᱭᱟᱜ ᱟᱢ᱾ ᱢᱮᱱᱠᱷᱟᱱ ᱛᱮᱦᱮᱧ ᱚᱞ ᱯᱟᱲᱦᱟᱣ ᱠᱟᱛᱮ ᱥᱤᱠᱷᱱᱟᱹᱛ ᱦᱚᱲ ᱡᱩᱫᱤ ᱱᱚᱝᱠᱟ ᱠᱚ ᱠᱟᱹᱢᱤᱭᱟ ᱟᱨ ᱱᱚᱣᱟ ᱨᱮᱱᱟᱜ ᱮᱠᱡᱟᱢᱯᱚᱞ ᱡᱩᱫᱤ ᱡᱚᱛᱚ ᱦᱚᱲ ᱠᱚ ᱦᱟᱛᱟᱣᱟ, ᱮᱱᱠᱷᱟᱱ ᱟᱵᱚ ᱥᱟᱶᱛᱟ ᱥᱚᱢᱟᱡᱽ ᱨᱮ ᱪᱮᱫ ᱢᱤᱫ ᱟᱨ ᱡᱩᱢᱤᱫ ᱨᱮᱵᱚ ᱛᱟᱦᱮᱱᱟ? ᱟᱨ ᱱᱩᱠᱩ ᱠᱚ ᱢᱮᱱᱮᱜᱼᱟ, ᱥᱚᱨᱚᱢᱮᱥ ᱥᱚᱨᱮᱱ ᱟᱹᱰᱤ ᱥᱟᱱᱛᱟᱲ ᱥᱚᱢᱟᱡᱚᱜ ᱠᱟᱱᱟ᱾ ᱟᱨᱮ ᱥᱟᱱᱛᱟᱲ ᱥᱚᱢᱟᱡᱚᱜ ᱠᱟᱱᱟᱢ, ᱱᱩᱠᱩ ᱵᱷᱟᱝᱠᱟᱲᱟ ᱠᱚ ᱢᱮᱱᱮᱜᱼᱟ, ᱱᱩᱠᱩ ᱠᱩᱭᱴᱩ ᱵᱟᱞᱟ ᱜᱩᱱᱰᱟ ᱠᱚ ᱢᱮᱱᱮᱜᱼᱟ᱾ ᱥᱟᱱᱛᱟᱲ ᱥᱚᱢᱟᱡᱽ ᱨᱚᱢᱮᱥ ᱥᱚᱨᱮᱱ ᱜᱚᱢᱠᱮ ᱛᱟᱹᱠᱤᱱ ᱫᱤᱱᱟᱹᱢ ᱦᱤᱞᱳᱜ ᱮᱠᱴᱤᱵᱷ ᱨᱮ ᱢᱮᱱᱟᱜ ᱟᱠᱟᱫ ᱠᱤᱱᱟ᱾ ᱡᱟᱦᱟᱸ ᱛᱤᱱᱟᱹᱜ ᱜᱮ ᱱᱚᱝᱠᱟᱱᱟᱜ ᱠᱷᱚᱡᱽ ᱠᱷᱚᱵᱚᱨ, ᱵᱷᱤᱰᱤᱭᱳ ᱠᱚ, ᱯᱷᱳᱴᱳ ᱠᱤᱱ ᱦᱟᱹᱨ ᱦᱟᱞᱟᱝ ᱥᱟᱵ ᱥᱟᱢᱴᱟᱣᱮᱫᱼᱟ, ᱛᱚᱵᱮ ᱡᱚᱛᱚ ᱜᱮ ᱟᱹᱠᱤᱱᱟᱜ ᱪᱮᱱᱮᱞ ᱨᱮᱱᱟᱜ ᱪᱟᱹᱴᱟᱹᱱ ᱨᱮᱠᱤᱱ ᱛᱟᱥᱮ ᱠᱟᱱᱟ ᱛᱟᱨᱟᱞ ᱵᱟᱥᱟᱞ, ᱚᱠᱟ ᱦᱚᱸ ᱵᱟᱹᱠᱤ ᱫᱚ ᱵᱟᱝ, ᱡᱚᱛᱚ ᱠᱤᱱ ᱥᱚᱫᱚᱨ ᱥᱟᱢᱟᱝ ᱠᱟᱜ ᱠᱟᱱᱟ᱾ ᱛᱚᱵᱮ ᱛᱮᱦᱮᱧ ᱡᱟᱦᱟᱸᱭ ᱥᱟᱶᱛᱟ ᱞᱟᱹᱜᱤᱫ, ᱡᱟᱦᱟᱸᱭ ᱥᱚᱢᱟᱡᱽ ᱞᱟᱹᱜᱤᱫ ᱠᱩᱨᱩᱢᱩᱴᱩ ᱟᱠᱟᱫ, ᱩᱱᱤ ᱞᱮᱠᱟᱱ ᱦᱚᱲ ᱱᱩᱠᱩ ᱵᱷᱟᱝᱠᱟᱲᱟ ᱠᱚ ᱫᱷᱚᱢᱠᱟᱣᱮᱭᱟ, ᱱᱩᱠᱩ ᱠᱩᱭᱴᱩ ᱵᱟᱞᱟ ᱦᱚᱲ ᱠᱚ ᱫᱷᱚᱢᱠᱟᱣᱮᱭᱟ, ᱟᱨ ᱱᱩᱠᱩ ᱠᱩᱭᱴᱩ ᱵᱟᱞᱟ ᱜᱩᱱᱰᱟ ᱩᱱᱟᱹᱜ ᱥᱟᱦᱟᱥ᱾ ᱛᱚᱵᱮ ᱛᱮᱦᱮᱧ ᱡᱟᱦᱟᱸ ᱛᱤᱱᱟᱹᱜ ᱢᱩᱨᱛᱤ ᱵᱚᱸᱜᱟ ᱠᱟᱛᱮ ᱠᱚ ᱵᱟᱹᱲᱤᱡ ᱟᱠᱟᱫᱼᱟ, ᱚᱱᱟ ᱠᱷᱚᱱ ᱵᱟᱹᱲᱤᱡ ᱫᱚ ᱨᱚᱢᱮᱥ ᱥᱚᱨᱮᱱ ᱜᱚᱢᱠᱮ ᱛᱟᱹᱠᱤᱱ ᱫᱷᱚᱢᱠᱟᱣ ᱠᱟᱛᱮ ᱠᱚ ᱵᱟᱹᱲᱤᱡ ᱟᱠᱟᱫᱼᱟ᱾ ᱱᱩᱠᱩ ᱵᱷᱟᱝᱠᱟᱲᱟ ᱠᱩᱭᱴᱩ ᱵᱟᱞᱟ ᱜᱩᱱᱰᱟ, ᱡᱟᱦᱟᱸ ᱫᱚ ᱵᱟᱦᱟ ᱯᱟᱨᱟᱢ ᱵᱷᱩᱵᱽᱱᱮᱥᱚᱨ ᱨᱮᱱ ᱞᱟᱹᱭᱚᱜ ᱠᱟᱱᱟ ᱠᱚ ᱥᱟᱱᱛᱟᱲ, ᱥᱟᱱᱛᱟᱲ ᱨᱮᱱ ᱡᱷᱟᱲᱟ ᱠᱟᱱᱟ ᱠᱚ᱾ ᱛᱚᱵᱮ ᱡᱟᱦᱟᱸᱭ ᱥᱟᱶᱛᱟ ᱞᱟᱹᱜᱤᱫ, ᱥᱚᱢᱟᱡᱽ ᱞᱟᱹᱜᱤᱫ ᱠᱩᱨᱩᱢᱩᱴᱩᱭ ᱪᱷᱩᱴᱟᱹᱣ ᱠᱚᱜᱼᱟ ᱫᱤᱱᱟᱹᱢ ᱦᱤᱞᱳᱜ, ᱩᱱᱤ ᱠᱟᱹᱴᱩᱵ ᱩᱫᱩᱜ ᱠᱟᱛᱮ ᱵᱟᱢ ᱮᱜᱮᱨ ᱫᱟᱲᱮᱭᱟᱭᱟ ᱟᱨ ᱩᱱᱤ ᱠᱷᱤᱞᱟᱯ ᱨᱮ ᱵᱟᱢ ᱨᱚᱲ ᱫᱟᱲᱮᱭᱟᱜᱼᱟ, ᱜᱩᱱᱰᱟᱜᱤᱨᱤ ᱦᱚᱸ ᱵᱟᱢ ᱫᱮᱠᱷᱟᱣ ᱫᱟᱲᱮᱭᱟᱜᱼᱟ᱾ ᱡᱩᱫᱤᱢ ᱜᱩᱱᱰᱟᱜᱤᱨᱤᱭᱟ, ᱮᱱᱠᱷᱟᱱ ᱡᱟᱦᱟᱸᱭ ᱥᱟᱶᱛᱟ ᱥᱚᱢᱟᱡᱽ ᱨᱮ ᱥᱟᱶ ᱢᱮᱱᱟᱜ ᱟᱠᱟᱫ ᱠᱚᱫᱚ ᱥᱟᱜᱟᱞ ᱥᱟᱜᱟᱞ, ᱩᱱᱠᱩ ᱠᱚᱣᱟᱜ ᱤᱛᱤᱡ, ᱩᱱᱠᱩ ᱠᱚᱣᱟᱜ ᱜᱟᱹᱫᱩᱨ, ᱩᱱᱠᱩ ᱠᱚᱣᱟᱜ ᱨᱟᱹᱵᱩᱲ, ᱩᱱᱠᱩ ᱠᱚᱣᱟᱜ ᱪᱮᱴᱟᱣ, ᱩᱱᱠᱩ ᱠᱚᱣᱟᱜ ᱟᱣᱟᱡᱽ ᱟᱲᱟᱝ ᱞᱩᱛᱩᱨ ᱨᱮ ᱥᱟᱦᱚᱵ ᱫᱟᱲᱮᱭᱟᱜ ᱟᱢ ᱛᱚ? ᱟᱸᱡᱚᱢ ᱥᱟᱦᱚᱵ ᱫᱟᱲᱮᱭᱟᱜ ᱟᱢ ᱛᱚᱵᱮ ᱛᱚ? ᱛᱚᱵᱮ ᱛᱮᱦᱮᱧ ᱱᱚᱜᱼᱚᱭ ᱡᱮ ᱥᱟᱶᱛᱟ ᱞᱟᱹᱜᱤᱫ, ᱥᱚᱢᱟᱡᱽ ᱞᱟᱹᱜᱤᱫ ᱠᱩᱨᱩᱢᱩᱴᱩᱭ ᱪᱷᱩᱴᱟᱹᱣ ᱟᱠᱟᱱᱟ ᱫᱤᱱᱟᱹᱢ ᱦᱤᱞᱳᱜ, ᱡᱟᱦᱟᱸ ᱫᱚ ᱦᱚᱲ ᱠᱚᱣᱟᱜ ᱫᱩᱠ ᱵᱤᱯᱚᱫ ᱥᱟᱢᱟᱝ ᱥᱟᱶ ᱠᱟᱛᱮ ᱡᱟᱦᱟᱸ ᱫᱚ ᱛᱤᱸᱜᱩ ᱠᱮᱴᱮᱡ ᱢᱮᱱᱟᱜ ᱟᱠᱟᱫ ᱠᱤᱱᱟ ᱨᱚᱢᱮᱥ ᱥᱚᱨᱮᱱ ᱜᱚᱢᱠᱮ ᱛᱟᱹᱠᱤᱱ᱾ ᱱᱚᱜᱼᱚᱭ ᱥᱩᱨ ᱫᱤᱱ ᱜᱮᱠᱚ ᱫᱷᱚᱢᱠᱟᱣ ᱠᱮᱫ ᱠᱤᱱᱟ, ᱜᱩᱞᱤ ᱨᱮᱱᱟᱜ ᱫᱷᱚᱢᱠᱟᱣ ᱦᱚᱸᱠᱤᱱ ᱡᱚᱢ ᱠᱮᱜᱼᱟ, ᱢᱮᱱᱠᱷᱟᱱ ᱱᱩᱠᱩ ᱵᱷᱟᱝᱠᱟᱲᱟ ᱠᱚᱣᱟᱜ ᱞᱩᱛᱩᱨ ᱨᱮ ᱚᱱᱟ ᱟᱣᱟᱡᱽ ᱵᱟᱝ ᱥᱮᱴᱮᱨ ᱟᱠᱟᱱᱟ, ᱚᱱᱟ ᱵᱷᱤᱰᱤᱭᱳ ᱵᱟᱝ ᱡᱷᱟᱞᱠᱟᱣ ᱠᱟᱱᱟ ᱟᱠᱚᱣᱟᱜ ᱢᱮᱫ ᱨᱮ᱾ ᱢᱮᱱᱠᱷᱟᱱ ᱛᱮᱦᱮᱧ ᱚᱠᱚᱭ ᱚᱠᱟᱨᱮ ᱪᱷᱟᱹᱴᱭᱟᱹᱨ ᱜᱚᱫ ᱠᱮᱫᱮᱭᱟᱭ, ᱚᱱᱟ ᱢᱮᱱᱛᱮ ᱱᱩᱠᱩ ᱠᱩᱭᱴᱩ ᱵᱟᱞᱟ ᱜᱩᱱᱰᱟ ᱠᱚ ᱪᱟᱲ ᱪᱟᱲᱟᱣ ᱜᱚᱫ ᱱᱟ, ᱨᱟᱹᱜᱤ ᱮᱫᱨᱮ ᱜᱚᱫᱚᱜ ᱠᱟᱱᱟ ᱠᱚ᱾ ᱛᱚᱵᱮ ᱛᱮᱦᱮᱧ ᱡᱟᱦᱟᱸ ᱛᱤᱱᱟᱹᱜ ᱠᱚ ᱵᱷᱩᱞ ᱟᱠᱟᱫᱼᱟ, ᱡᱟᱦᱟᱸ ᱛᱤᱱᱟᱹᱜ ᱠᱚ ᱵᱟᱹᱲᱤᱡ ᱟᱠᱟᱫᱼᱟ ᱢᱩᱨᱛᱤ ᱵᱚᱸᱜᱟ ᱠᱷᱚᱱ, ᱚᱱᱟ ᱠᱷᱚᱱ ᱵᱟᱹᱲᱤᱡ ᱨᱚᱢᱮᱥ ᱥᱚᱨᱮᱱ ᱜᱚᱢᱠᱮ ᱛᱟᱹᱠᱤᱱ ᱫᱷᱚᱢᱠᱟᱣ ᱠᱟᱛᱮ᱾ ᱛᱚᱵᱮ ᱫᱮ, ᱛᱟᱺᱜᱤ ᱛᱟᱲᱟᱜ ᱛᱮᱵᱚ ᱛᱟᱦᱮᱱᱟ, ᱱᱩᱠᱩ ᱠᱩᱭᱴᱩ ᱵᱟᱞᱟ ᱜᱩᱱᱰᱟ ᱢᱟᱹᱡᱷᱤ ᱯᱟᱨᱜᱟᱱᱟ ᱦᱚᱛᱮᱛᱮ ᱥᱟᱵ ᱫᱩᱲᱩᱵ ᱦᱩᱭᱩᱜ ᱠᱟᱱᱟ ᱪᱮ ᱵᱟᱝᱟ? ᱱᱩᱠᱩ ᱠᱩᱭᱴᱩ ᱵᱟᱞᱟ ᱜᱩᱱᱰᱟ ᱢᱟᱹᱡᱷᱤ ᱯᱟᱨᱜᱟᱱᱟ ᱦᱟᱱᱛᱮ ᱵᱚ ᱥᱟᱵ ᱫᱩᱲᱩᱵᱮᱫ ᱠᱚᱣᱟ ᱪᱮ ᱵᱟᱝᱟ ᱫᱷᱚᱨᱚᱢ ᱟᱠᱷᱲᱟ ᱨᱮ, ᱱᱚᱣᱟ ᱛᱟᱺᱜᱤ ᱛᱟᱲᱟᱜ ᱨᱮᱵᱚ ᱛᱟᱦᱮᱱᱟ᱾ ᱟᱨ ᱨᱚᱢᱮᱥ ᱥᱚᱨᱮᱱ ᱜᱚᱢᱠᱮ ᱛᱟᱹᱠᱤᱱ ᱥᱟᱶᱛᱮ ᱢᱟᱹᱡᱷᱤ ᱯᱟᱨᱜᱟᱱᱟ ᱠᱚ ᱛᱤᱸᱜᱩ ᱠᱮᱴᱮᱡᱚᱜ ᱠᱟᱱᱟ ᱪᱮ ᱵᱟᱝᱟ, ᱱᱚᱣᱟ ᱦᱚᱸ ᱛᱟᱺᱜᱤ ᱛᱟᱲᱟᱜ ᱨᱮᱵᱚ ᱛᱟᱦᱮᱱᱟ᱾ ᱛᱚᱵᱮ ᱤᱧ ᱥᱟᱶ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱢᱟ ᱵᱟᱝ ᱵᱟᱝᱛᱮ ᱵᱟᱹᱭ ᱵᱟᱹᱭᱛᱮ ᱤᱧᱟᱹᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳᱧ ᱡᱟᱹᱥᱛᱤ ᱜᱚᱫ ᱠᱮᱫ ᱛᱟᱵᱚᱱᱟ᱾ ᱡᱟᱦᱟᱸ ᱠᱚᱨᱮ ᱡᱩᱫᱤ ᱤᱧᱟᱹᱜ ᱵᱷᱩᱞ ᱟᱨ ᱵᱟᱹᱲᱤᱡ ᱢᱮᱱᱟᱜ ᱠᱷᱟᱱ, ᱚᱱᱟ ᱞᱟᱹᱜᱤᱫ ᱫᱚᱯᱮ ᱤᱠᱟᱹ ᱠᱟᱹᱧ ᱛᱟᱵᱚᱱᱟ᱾ ᱟᱨ ᱡᱟᱦᱟᱸ ᱠᱚᱨᱮ ᱡᱩᱫᱤ ᱨᱚᱲ ᱨᱚᱲ ᱛᱤᱧ ᱮᱛᱚᱢ ᱮᱲᱮ ᱛᱟᱨᱟ ᱟᱠᱟᱫ, ᱚᱱᱟ ᱠᱚᱨᱮ ᱫᱚᱯᱮ ᱥᱚᱡᱷᱮ ᱥᱚᱢᱟᱱ ᱛᱟᱨᱟ ᱠᱟᱜ ᱛᱟᱵᱚᱱᱟ᱾ ᱛᱚᱵᱮ ᱢᱟ, ᱫᱟᱲᱮᱭᱟᱜ ᱠᱷᱟᱱ ᱯᱮ ᱰᱷᱮᱨ ᱰᱷᱮᱨ ᱡᱷᱟᱨᱟᱣ ᱯᱟᱥᱱᱟᱣ ᱛᱟᱵᱚᱱ ᱯᱮ, ᱰᱷᱮᱨ ᱠᱷᱚᱱ ᱰᱷᱮᱨ, ᱡᱟᱦᱟᱸᱛᱮ ᱟᱵᱚᱨᱮᱱ ᱥᱟᱱᱛᱟᱲ ᱜᱟᱛᱟᱠ ᱥᱟᱱᱟᱢ ᱵᱚᱭᱦᱟ ᱠᱚ ᱱᱩᱠᱩ ᱵᱷᱟᱝᱠᱟᱲᱟ ᱞᱮᱠᱟ ᱟᱞᱚ ᱠᱚ ᱞᱮᱡᱽᱨᱟ ᱜᱮᱡᱽᱨᱟᱜ ᱢᱟ, ᱟᱵᱚᱣᱟᱜ ᱥᱟᱶᱛᱟ, ᱟᱵᱚᱣᱟᱜ ᱥᱚᱢᱟᱡᱽ ᱨᱮᱱᱟᱜ ᱥᱤᱢᱟᱹ ᱠᱚ ᱴᱷᱤᱠᱟᱹᱭ ᱢᱟ᱾ ᱟᱨ ᱚᱠᱟ ᱠᱚᱫᱚ ᱟᱵᱚᱣᱟᱜ ᱠᱟᱱᱟ, ᱚᱠᱟ ᱠᱚᱫᱚ ᱵᱟᱝ ᱠᱟᱱᱟ, ᱚᱱᱟ ᱦᱚᱸᱠᱚ ᱴᱷᱤᱠᱟᱹᱭ ᱢᱟ᱾ ᱟᱵᱚᱣᱟᱜ ᱫᱚᱵᱚ ᱟᱯᱱᱟᱨ ᱢᱟ, ᱟᱨ ᱟᱵᱚᱣᱟᱜ ᱡᱟᱦᱟᱸ ᱵᱟᱝ ᱠᱟᱱᱟ, ᱚᱱᱟ ᱫᱚ ᱟᱵᱚᱣᱟᱜ ᱥᱤᱢᱟᱹ ᱠᱷᱚᱱ ᱵᱚ ᱵᱟᱦᱮᱨ ᱜᱤᱰᱤ ᱠᱟᱜ ᱢᱟ᱾ ᱛᱚᱵᱮ ᱢᱟ, ᱱᱤᱭᱟᱹ ᱠᱚ ᱢᱮᱱ ᱵᱟᱲᱟ ᱠᱟᱛᱮ ᱛᱮᱦᱮᱧᱟᱜ ᱠᱷᱟᱴᱚ ᱢᱟᱪᱷᱟ ᱵᱟᱨ ᱯᱚᱫ ᱟᱲᱟᱝ ᱫᱚᱵᱚ ᱠᱮᱪᱮᱫ ᱰᱩᱜᱤᱭᱟ᱾ ᱟᱨᱦᱚᱸ ᱵᱚ ᱧᱟᱯᱟᱢᱟ ᱱᱟᱣᱟ ᱵᱷᱤᱰᱤᱭᱳ ᱨᱮ᱾ ᱤᱱᱟᱹᱜ ᱫᱷᱟᱹᱨᱤᱡ ᱵᱤᱫᱟᱹᱭ ᱤᱢᱟᱹᱧ ᱛᱟᱵᱚᱱ ᱯᱮ᱾ ᱢᱟ ᱮᱱᱠᱷᱟᱱ ᱥᱟᱱᱟᱢ ᱠᱚ ᱨᱚᱢᱮᱥ ᱥᱚᱨᱮᱱ ᱜᱚᱢᱠᱮ ᱛᱤᱠᱤᱱ ᱥᱟᱶᱛᱮ ᱥᱟᱱᱟᱢ ᱟᱵᱚ ᱥᱟᱶᱛᱟ ᱨᱮᱱ ᱥᱩᱥᱟᱹᱨᱤᱭᱟᱹ ᱠᱚ ᱡᱚᱦᱟᱨ ᱥᱟᱶᱛᱮ ᱟᱯᱮ ᱥᱟᱱᱟᱢ ᱠᱚᱦᱚᱸ ᱫᱮ ᱫᱚᱦᱲᱟ ᱛᱮ ᱡᱚᱦᱟᱨ᱾